ᱥᱟᱱᱟᱢ ᱠᱚᱜᱮ ᱡᱚᱦᱟᱨ, ᱤᱧ ᱜᱮ ᱨᱟᱢᱫᱟᱥ ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱤᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ ᱯᱟᱞᱮ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱛᱮᱦᱮᱧ ᱞᱮ ᱥᱮᱱᱚᱜ ᱠᱟᱱᱟ ᱱᱟᱦᱟᱜ ᱥᱩᱞᱟᱹᱭᱯᱟᱲ ᱥᱮᱫ ᱫᱟᱬᱟ ᱵᱟᱲᱟ᱾ ᱛᱚ ᱱᱟᱹᱠᱤᱱ ᱫᱟᱨᱟ ᱱᱟᱦᱟᱜ ᱠᱮᱢᱮᱨᱟ ᱠᱚᱞᱮ ᱤᱫᱤ ᱛᱚᱨᱟᱭᱟ ᱱᱟᱦᱟᱜ, ᱯᱷᱳᱴᱳ ᱵᱟᱲᱟ ᱧᱚᱜᱚᱜ ᱟᱞᱮ ᱥᱩᱞᱟᱹᱭᱯᱟᱲ ᱥᱮᱫ ᱨᱮ᱾ ᱦᱳᱭ᱾ ᱟᱨ ᱛᱮᱦᱮᱧ ᱢᱟ ᱦᱩᱭᱩᱜ ᱠᱟᱱᱟ ᱱᱟᱦᱟᱜ ᱜᱚᱢᱦᱟ ᱯᱚᱨᱚᱵᱽ᱾ ᱜᱚᱢᱦᱟ ᱯᱚᱨᱚᱵᱽ, ᱜᱚᱢᱦᱟ ᱯᱚᱨᱚᱵᱽ᱾ ᱪᱟᱞᱟᱜ ᱠᱟᱱᱟ᱾ ᱦᱳᱭ᱾ ᱜᱚᱢᱦᱟ ᱯᱚᱨᱚᱵᱽ ᱨᱮ ᱥᱟᱹᱜᱩᱱ ᱠᱚᱜ ᱢᱟ ᱡᱚᱛᱚ ᱦᱚᱲ ᱠᱚᱜᱮ᱾ ᱥᱟᱹᱜᱩᱱ ᱠᱚᱜ ᱢᱟ ᱛᱟᱯᱮ᱾ ये क्या मजाक है? ᱛᱚ ᱜᱚᱢᱦᱟ ᱯᱚᱨᱚᱵᱽ ᱨᱮ ᱪᱮᱫ ᱞᱮᱠᱟ ᱯᱤᱴᱷᱟᱹ ᱞᱮᱴᱚ ᱯᱮ ᱡᱚᱢᱮᱫ, ᱞᱟᱹᱭ ᱯᱮ ᱠᱚᱢᱮᱱᱴ ᱨᱮ᱾ ᱛᱚ ᱟᱞᱮ ᱦᱚᱸ ᱱᱟᱦᱟᱜ ᱞᱮ ᱥᱮᱱᱚᱜ ᱚᱲᱟᱜ ᱜᱟᱯᱟ ᱢᱮᱭᱟᱝ᱾ ᱯᱷᱳᱴᱳ ᱠᱚ ᱥᱩᱴ ᱵᱟᱲᱟ ᱠᱟᱛᱮ᱾ ᱯᱷᱳᱴᱳ ᱠᱚ ᱥᱩᱴ ᱵᱟᱲᱟ ᱠᱟᱛᱮ ᱱᱟᱦᱟᱜ᱾ ᱛᱚ ᱪᱚᱞᱚ ᱥᱮᱱᱚᱜ ᱟᱵᱚᱱ, ᱟᱨ ᱜᱟᱯᱟ ᱢᱟ ᱦᱩᱭᱩᱜ ᱠᱟᱱᱟ ᱱᱟᱦᱟᱜ ᱵᱟᱜᱽᱢᱚᱲ ᱨᱮ ᱟᱹᱰᱤ ᱜᱟᱱ ᱪᱮᱫ ᱠᱚ ᱢᱮᱱᱟᱜᱼᱟ, ᱵᱟᱜᱽᱢᱚᱲ ᱰᱮᱢ᱾ ᱜᱚᱢᱦᱟ ᱯᱚᱨᱚᱵᱽ ᱵᱟᱥᱠᱮ ᱢᱟ ᱵᱟᱲᱟᱭ ᱜᱮᱭᱟ ᱯᱮ᱾ ᱚᱸᱰᱮ ᱠᱚ ᱥᱮᱱᱚᱜᱼᱟ ᱱᱟᱦᱟᱜ, ᱟᱨ ᱰᱨᱟᱢᱟ ᱠᱚ ᱦᱩᱭᱩᱜᱼᱟ, ᱪᱮᱫ ᱠᱚ ᱵᱚᱞ ᱮᱱᱮᱡ ᱠᱚ ᱱᱟᱦᱟᱜ, ᱟᱹᱰᱤ ᱜᱟᱱ ᱦᱚᱲ ᱠᱚ ᱯᱩᱨᱟᱹ ᱠᱚ ᱵᱷᱤᱲᱚᱜᱼᱟ᱾ ᱛᱚ ᱥᱮᱱᱚᱜ ᱟᱵᱚᱱ ᱟᱵᱚ ᱦᱚᱸ, ᱟᱨ ᱧᱟᱯᱟᱢ ᱟᱵᱚᱱ ᱚᱠᱚᱭ ᱠᱚ ᱯᱮ ᱦᱤᱡᱩᱜ ᱠᱷᱟᱱ᱾ ᱛᱚ ᱪᱚᱞᱚ, ᱠᱚᱱᱴᱤᱱᱤᱭᱩ ᱵᱞᱚᱜ ᱠᱚᱱᱴᱤᱱᱤᱭᱩ ᱨᱮᱜᱮ ᱛᱟᱦᱮᱱ ᱢᱟ᱾ ᱛᱚ ᱛᱟᱵᱚᱱ ᱥᱩᱱᱩᱢ ᱞᱮ ᱫᱩᱞ ᱧᱚᱜ ᱠᱮᱜᱼᱟ ᱯᱮᱴᱨᱳᱞ ᱯᱟᱢᱯ ᱨᱮ ᱦᱟᱸᱜ, ᱱᱚᱰᱮ ᱵᱚᱰᱟᱢᱛᱟᱲᱤ᱾ ᱛᱚ ᱱᱚᱝᱠᱟ ᱛᱮᱞᱮ ᱟᱹᱪᱩᱨᱚᱜᱼᱟ ᱱᱟᱦᱟᱜ ᱥᱩᱞᱟᱹᱭᱯᱟᱲ᱾ ᱛᱚ ᱱᱤᱛᱚᱜ ᱞᱮ ᱥᱮᱱ ᱩᱛᱟᱹᱨᱚᱜᱼᱟ ᱱᱟᱦᱟᱜ ᱦᱟᱱᱛᱮ ᱨᱮ᱾ ᱫᱩᱞ ᱠᱮᱜᱼᱟ ᱞᱮ ᱥᱩᱱᱩᱢ, ᱛᱚ ᱩᱴᱷᱟᱹᱣ ᱩᱛᱟᱹᱨᱚᱜ ᱟᱞᱮ ᱱᱤᱛᱚᱜ ᱱᱟᱦᱟᱜ᱾ ᱯᱷᱟᱭᱱᱟᱞᱤ ᱜᱟᱭᱥ, ᱱᱤᱛᱚᱜ ᱱᱟᱦᱟᱜ ᱥᱩᱞᱟᱹᱭᱯᱟᱲ ᱞᱮ ᱥᱮᱴᱮᱨ ᱟᱠᱟᱱᱟ᱾ ᱛᱚ ᱱᱚᱜᱼᱚᱭ ᱛᱚᱨᱟ ᱰᱮᱢ, ᱥᱩᱞᱟᱹᱭᱯᱟᱲ ᱰᱮᱢ᱾ ᱛᱚ ᱫᱟᱜ ᱱᱤᱭᱟᱹ ᱫᱷᱟᱣ ᱫᱚ ᱠᱚᱢ ᱧᱚᱜ ᱠᱟᱱᱟ ᱱᱟᱦᱟᱜ, ᱟᱹᱰᱤ ᱜᱟᱱ ᱠᱚᱢ ᱟᱠᱟᱫ ᱠᱚ᱾ ᱛᱚ ᱠᱚᱢ ᱜᱮ ᱧᱮᱞᱚᱜ ᱠᱟᱱᱟ᱾ ᱟᱨ ᱱᱚᱜᱼᱚᱭ ᱛᱚᱨᱟ ᱧᱮᱞᱮᱫ ᱜᱮᱭᱟ ᱯᱮ ᱱᱟᱹᱠᱤᱱ ᱫᱷᱟᱨᱟ ᱠᱚᱲᱟ᱾ ᱛᱚ ᱚᱱᱟ ᱠᱚᱨᱮ ᱜᱮ ᱱᱟᱦᱟᱜ ᱯᱷᱳᱴᱳ ᱵᱟᱲᱟ ᱧᱚᱜ ᱦᱩᱭᱩᱜᱼᱟ᱾ ᱛᱚ ᱪᱚᱞᱚ ᱧᱮᱞᱟᱵᱚᱱ ᱪᱮᱫ ᱞᱮᱠᱟ ᱦᱩᱭᱩᱜ ᱠᱟᱱᱟ ᱱᱟᱦᱟᱜ ᱟᱞᱮᱭᱟᱜ ᱯᱷᱳᱴᱳ ᱥᱩᱴ ᱠᱚ᱾ ᱯᱷᱟᱭᱱᱟᱞᱤ ᱜᱟᱭᱥ, ᱛᱟᱵᱚᱱ ᱱᱤᱛᱚᱜ ᱠᱟᱹᱴᱤᱡ ᱯᱷᱳᱴᱳ ᱧᱚᱜᱚᱜ ᱠᱟᱱᱟᱞᱮ᱾ ᱱᱩᱭ ᱛᱚᱨᱟ ᱯᱷᱳᱴᱳᱭᱮᱫ ᱠᱟᱱᱟᱭ ᱠᱮᱢᱮᱨᱟ ᱛᱮ᱾ ᱟᱨ ᱦᱟᱱᱛᱮ ᱨᱮ ᱜᱳᱵᱤᱱᱫᱚᱭ ᱫᱩᱲᱩᱵ ᱟᱠᱟᱱᱟ ᱱᱟᱦᱟᱜ᱾ ᱱᱚᱛᱮ ᱦᱚᱸ ᱯᱷᱳᱴᱳᱭ ᱠᱟᱱᱟ ᱱᱟᱦᱟᱜ᱾ ᱛᱚ ᱚᱱᱮ ᱚᱱᱠᱟ ᱯᱷᱳᱴᱳ ᱥᱩᱴ ᱠᱚ ᱪᱟᱹᱞᱩ ᱟᱠᱟᱱᱟ᱾ ᱫᱚᱛᱚ ᱠᱚᱧ ᱵᱚᱫᱚᱞ ᱧᱚᱜ ᱠᱮᱫ, ᱤᱧ ᱦᱚᱸ ᱠᱟᱹᱴᱤᱡ ᱯᱷᱳᱴᱳ ᱧᱚᱜ ᱦᱩᱭᱩᱜ ᱠᱟᱱᱟ ᱥᱮ, ᱤᱱᱥᱴᱟ ᱠᱚᱨᱮ ᱯᱳᱥᱴ ᱧᱚᱜ ᱦᱩᱭᱩᱜᱼᱟ᱾ ᱛᱚ ᱱᱚᱜᱼᱚᱭ ᱱᱤᱝᱠᱟᱹ ᱟᱹᱰᱤ ᱵᱟᱹᱲᱛᱤ ᱥᱤᱛᱩᱝ ᱟᱠᱟᱫᱼᱟ, ᱥᱤᱛᱩᱝ ᱨᱮ ᱱᱚᱝᱠᱟ ᱢᱮᱱᱟᱜ ᱞᱮᱭᱟ᱾ ᱟᱨ ᱥᱤᱛᱩᱝ ᱩᱫᱽᱜᱟᱹᱨ ᱨᱮ ᱛᱟᱨ ᱯᱷᱳᱴᱳᱜ ᱠᱟᱱᱟᱞᱮ᱾ ᱛᱚ ᱱᱤᱛᱚᱜ ᱦᱟᱱᱛᱮ ᱜᱮᱞᱮ ᱨᱩᱣᱟᱹᱲᱟ ᱱᱟᱦᱟᱜ, ᱦᱟᱱᱛᱮ ᱚᱱᱟ ᱵᱩᱨᱩ᱾ ᱛᱟᱵᱚᱱ ᱱᱚᱜᱼᱚᱭ ᱱᱤᱝᱠᱟᱹ ᱱᱟᱦᱟᱜ ᱢᱮᱱᱟᱜᱼᱟ ᱥᱩᱞᱟᱹᱭᱯᱟᱲ, ᱱᱚᱜᱼᱚᱭ ᱛᱚᱨᱟ ᱜᱮᱴ, ᱥᱩᱞᱟᱹᱭᱯᱟᱲ ᱜᱮᱴ, ᱜᱮᱴ ᱤᱧ ᱢᱮᱱᱟ, ᱜᱮᱴ᱾ ᱱᱚᱣᱟ ᱥᱩᱞᱟᱹᱭᱯᱟᱲ ᱠᱟᱱᱟ, ᱟᱯᱮ ᱢᱟ ᱛᱤᱥ ᱦᱚᱸ ᱵᱟᱯᱮ ᱧᱮᱞ ᱟᱠᱟᱫᱟ᱾ ᱢᱟᱥᱮ ᱚᱸᱰᱮ ᱠᱮᱢᱮᱨᱟ ᱧᱮᱞ ᱢᱮ᱾ ᱫᱟᱫᱩ ᱚᱱᱛᱮ ᱨᱮ ᱛᱤᱸᱜᱩᱱ ᱢᱮ, ᱛᱟᱡᱟ ᱫᱷᱟᱨᱟ ᱦᱚᱸ ᱡᱟ ᱯᱷᱳᱴᱳ ᱧᱚᱜ ᱢᱮ᱾ ᱯᱷᱳᱴᱳ ᱵᱟᱲᱟ ᱦᱩᱭᱩᱜ ᱠᱟᱱᱟ ᱟᱨ ᱥᱤᱛᱩᱝ ᱠᱟᱱᱟ, ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ᱾ ᱛᱮᱦᱮᱧ ᱢᱟ ᱜᱚᱢᱦᱟ ᱯᱚᱨᱚᱵᱽ ᱠᱟᱱᱟ, ᱜᱚᱢᱦᱟ ᱯᱚᱨᱚᱵᱽ ᱡᱟᱣ ᱞᱮᱠᱟ ᱱᱮᱛᱟᱨ ᱵᱟᱭ ᱫᱟᱜᱮᱜᱼᱟ ᱱᱟᱦᱟᱜ᱾ ᱛᱚ ᱢᱟᱲᱟᱝ ᱫᱚ ᱟᱹᱰᱤ ᱢᱟ ᱴᱷᱤᱠᱮ ᱫᱟᱜᱟ, ᱡᱮᱛᱮ ᱵᱮᱲᱮ ᱤᱧ ᱜᱤᱫᱽᱨᱟᱹ ᱥᱮ ᱦᱳᱥᱴᱮᱞ ᱨᱤᱧ ᱛᱟᱦᱮᱱᱟ, ᱩᱱ ᱡᱚᱦᱚᱜ ᱯᱩᱨᱟᱹᱭ ᱫᱟᱜᱟ, ᱤᱧ ᱵᱟᱵᱟ ᱛᱟᱠᱚ ᱦᱳᱥᱴᱮᱞ ᱦᱚᱸ ᱵᱟᱠᱚ ᱥᱮᱱ ᱫᱟᱲᱮᱭᱟᱜᱼᱟ, ᱪᱮᱫᱟᱜ ᱥᱮ ᱯᱩᱨᱟᱹᱭ ᱫᱟᱜᱟ ᱥᱮ᱾ ᱟᱨ ᱱᱮᱛᱟᱨ ᱫᱚ ᱥᱚᱠᱛᱚᱭ ᱥᱤᱛᱩᱝᱮᱜᱼᱟ ᱜᱚᱢᱦᱟ ᱯᱚᱨᱚᱵᱽ ᱨᱮᱦᱚᱸ᱾ ᱛᱚ ᱛᱟᱵᱚᱱ ᱪᱮᱫ ᱞᱮᱠᱟ ᱯᱤᱴᱷᱟᱹ ᱞᱮᱴᱚ ᱠᱚ ᱤᱥᱤᱱ ᱮᱱᱟ ᱪᱮ ᱵᱟᱝ ᱞᱟᱹᱭ ᱯᱮ᱾ ᱛᱚ ᱱᱚᱜᱼᱚᱭ ᱱᱤᱝᱠᱟᱹ ᱱᱟᱦᱟᱜ ᱜᱮᱴ ᱚᱱᱮ ᱛᱚᱨᱟ ᱯᱮ ᱧᱮᱞᱮᱫ ᱜᱮᱭᱟ, ᱪᱟᱨᱴᱤ ᱢᱮᱱᱟᱜᱼᱟ, ᱪᱟᱨᱴᱤ ᱜᱮᱴ᱾ ᱛᱚ ᱱᱚᱰᱮ ᱫᱚ ᱟᱹᱰᱤ ᱯᱩᱨᱟᱹ ᱞᱟᱛᱟᱨ ᱜᱮᱭᱟ ᱱᱟᱦᱟᱜ, ᱟᱹᱰᱤ ᱪᱮᱫ ᱤᱧ ᱢᱮᱱᱟ, ᱯᱩᱨᱟᱹ ᱞᱟᱛᱟᱨ ᱜᱮᱭᱟ ᱱᱚᱰᱮ ᱫᱚ᱾ ᱱᱚᱣᱟ ᱥᱩᱨ ᱠᱚᱨᱮ ᱛᱟᱦᱮᱸ ᱦᱚᱸ ᱵᱟᱭ ᱴᱷᱤᱠᱟ, ᱱᱚᱣᱟ ᱥᱩᱨ ᱵᱟᱠᱚ ᱥᱮᱱᱚᱜᱼᱟ᱾ ᱟᱨ ᱫᱟᱜ ᱫᱚ ᱵᱟᱭ ᱟᱲᱟᱜ ᱠᱟᱱᱟ, ᱪᱮᱫᱟᱜ ᱥᱮ ᱫᱟᱜ ᱦᱚᱸ ᱠᱚᱢ ᱠᱮᱫᱟ ᱥᱮ ᱱᱤᱭᱟᱹ ᱫᱷᱟᱣ ᱫᱚ, ᱟᱲᱟᱜ ᱪᱟᱵᱟ ᱠᱟᱜ ᱠᱚ ᱛᱟᱦᱮᱸᱫ ᱢᱟᱲᱟᱝ ᱨᱮ᱾ ᱟᱨ ᱱᱚᱜᱼᱚ ᱱᱤᱝᱠᱟᱹ ᱢᱮᱱᱟᱜᱼᱟ ᱱᱟᱦᱟᱜ, ᱱᱚᱜᱼᱚ ᱱᱤᱝᱠᱟᱹ ᱡᱟᱭᱜᱟ ᱠᱚᱫᱚ᱾ ᱟᱨ ᱚᱱᱛᱮ ᱨᱮ ᱯᱷᱳᱴᱳ ᱵᱟᱲᱟᱜ ᱠᱟᱱᱟ ᱠᱤᱱ ᱛᱟᱵᱚᱱ᱾ ᱠᱟᱛᱷᱟ ᱛᱟᱵᱚᱱ ᱡᱟᱦᱟᱸ ᱠᱚ ᱢᱮᱱᱟ ᱱᱟᱦᱟᱜ ᱤᱭᱟᱹ ᱥᱩᱞᱟᱹᱭᱯᱟᱲ ᱨᱮ ᱱᱤᱝᱠᱟᱹᱛᱮ ᱵᱚᱞᱚ ᱥᱮ ᱜᱮᱴ ᱤᱭᱟᱹ ᱞᱮᱠᱟᱛᱮ᱾ ᱛᱚ ᱫᱮᱠᱷᱟᱣ ᱟᱯᱮ ᱠᱟᱹᱱᱟᱹᱧ ᱱᱟᱦᱟᱜ᱾ ᱛᱚ ᱱᱚᱜᱼᱚᱭ ᱛᱟᱨᱟ ᱱᱚᱜᱼᱚ ᱚᱲᱟᱜ ᱛᱮᱜᱮ ᱯᱟᱞᱮᱱ ᱱᱟᱦᱟᱜ, ᱱᱚᱜᱼᱚ ᱚᱲᱟᱜ ᱛᱮᱜᱮ ᱱᱚᱝᱠᱟᱛᱮ ᱵᱚᱞᱚᱜᱼᱟ ᱟᱨ ᱦᱟᱱᱟ ᱨᱮ ᱚᱰᱚᱠᱟ, ᱦᱟᱱᱟ ᱱᱚᱣᱟ ᱛᱟᱞᱟ ᱛᱮᱢ ᱵᱚᱞᱚ ᱤᱫᱤᱜᱼᱟ᱾ ᱱᱚᱝᱠᱟᱛᱮ ᱨᱟᱥᱛᱟ ᱢᱮᱱᱟᱜᱼᱟ ᱵᱷᱤᱛᱤᱨ ᱵᱷᱤᱛᱤᱨ ᱛᱮ᱾ ᱛᱚ ᱦᱟᱱᱟ ᱚᱸᱰᱮ ᱢᱤᱫᱴᱟᱝ ᱚᱱᱮ ᱚᱲᱟᱜ ᱵᱟᱯᱮ ᱧᱮᱞᱮᱫᱼᱟ, ᱫᱩᱣᱟᱹᱨ ᱢᱮᱱᱟᱜᱼᱟ, ᱚᱸᱰᱮ ᱚᱰᱚᱠᱟ᱾ ᱛᱚ ᱱᱮᱛᱟᱨ ᱫᱚ ᱵᱟᱠᱚ ᱵᱚᱞᱚᱱ ᱠᱟᱱᱟ ᱱᱟᱦᱟᱜ, ᱟᱹᱰᱤ ᱫᱤᱱ ᱠᱷᱚᱱ ᱜᱮ ᱵᱟᱠᱚ ᱵᱚᱞᱚᱱ ᱠᱟᱱᱟ, ᱥᱤᱧ ᱟᱠᱟᱫ ᱠᱚ᱾ ᱫᱩᱣᱟᱹᱨ ᱠᱚᱫᱚ ᱟᱹᱰᱤ ᱫᱤᱱ ᱠᱷᱚᱱ ᱜᱮᱠᱚ ᱵᱚᱸᱫᱽ ᱟᱠᱟᱫᱼᱟ᱾ ᱛᱚ ᱢᱮᱱᱟᱠᱚ ᱛᱟᱦᱮᱸᱫ ᱵᱟᱵᱚ ᱵᱚᱞᱚ ᱵᱟᱲᱟ ᱟᱠᱟᱱᱟ ᱟᱵᱚ ᱫᱚ᱾ ᱱᱚᱣᱟ ᱛᱚᱨᱟ ᱯᱮ ᱧᱮᱞᱮᱫᱼᱟ, ᱱᱚᱣᱟ ᱫᱩᱣᱟᱹᱨ ᱠᱟᱱᱟ ᱱᱟᱦᱟᱜ᱾ ᱱᱚᱸᱰᱮ ᱫᱚ ᱵᱟᱠᱚ ᱵᱚᱞᱚ ᱦᱚᱪᱚᱜᱼᱟ, ᱱᱚᱸᱰᱮ ᱫᱚ ᱠᱷᱟᱛᱨᱟ ᱜᱮᱭᱟ᱾ ᱛᱚ ᱱᱚᱜᱼᱚ ᱱᱤᱝᱠᱟᱹᱛᱮ ᱵᱷᱤᱛᱟᱹᱨ ᱵᱚᱞᱚᱜᱼᱟ ᱱᱟᱦᱟᱜ, ᱚᱱᱟ ᱛᱚᱨᱟ ᱵᱷᱤᱰᱤᱭᱳ ᱵᱚᱞᱚᱨ ᱧᱚᱜᱚᱜ ᱠᱟᱱ ᱜᱮ ᱛᱟᱵᱚᱱ ᱱᱟᱦᱟᱜ᱾ ᱟᱹᱰᱤ ᱡᱳᱨ ᱵᱚᱞᱚᱨᱚᱜ ᱠᱟᱱᱟ ᱵᱷᱤᱰᱤᱭᱳ᱾ ᱛᱚ ᱚᱱᱮ ᱯᱮ ᱧᱮᱞᱮᱫ ᱜᱮᱭᱟ, ᱱᱚᱝᱠᱟᱛᱮ ᱵᱚᱞᱚ ᱞᱟᱭᱤᱴ ᱠᱚ ᱵᱷᱤᱛᱟᱹᱨ ᱨᱮᱠᱚ ᱤᱭᱟᱹ ᱠᱟᱜᱼᱟ᱾ ᱟᱨ ᱪᱮᱫ ᱠᱚᱪᱚ ᱠᱚ ᱫᱚᱦᱚ ᱠᱟᱜᱼᱟ ᱱᱚᱛᱮ ᱠᱚᱨᱮ᱾ ᱱᱤᱛᱚᱜ ᱛᱟᱵᱚᱱ ᱟᱹᱰᱤ ᱜᱟᱱ ᱴᱟᱭᱤᱢ ᱦᱚᱸ ᱦᱩᱭᱱᱟ ᱱᱟᱦᱟᱜ, 4:30, ᱢᱟᱱᱮ 3ᱴᱟ ᱵᱟᱡᱟᱜ ᱞᱟᱹᱜᱤᱫ ᱱᱟᱦᱟᱜ᱾ ᱛᱚ ᱩᱴᱷᱟᱹᱣ ᱤᱫᱤᱭᱟᱞᱮ ᱟᱞᱮ ᱦᱚᱸ᱾ ᱛᱚ ᱫᱟᱜ ᱠᱚ ᱧᱮᱞ ᱤᱫᱤᱜ ᱠᱟᱱᱟ ᱚᱱᱠᱟ ᱜᱮ, ᱟᱨ ᱯᱷᱳᱴᱳ ᱢᱟ ᱵᱟᱭ ᱵᱷᱟᱜᱟᱣ ᱜᱮᱭᱟ᱾ ᱟᱵᱚ ᱦᱮᱡ ᱟᱠᱟᱱ ᱠᱷᱟᱱ ᱵᱚᱱ ᱠᱟᱪᱟ ᱠᱚ ᱟᱹᱜᱩ ᱦᱩᱭ ᱠᱟᱱᱟ ᱟᱹᱰᱤ ᱜᱟᱱ, ᱪᱮᱫ ᱠᱚᱥᱴᱤᱭᱩᱢ ᱠᱚ ᱯᱷᱳᱴᱳ ᱠᱷᱟᱹᱛᱤᱨ᱾ ᱛᱚ ᱱᱚᱛᱮ ᱨᱮ ᱯᱷᱳᱴᱳ ᱠᱟᱱᱟ ᱱᱟᱦᱟᱜ᱾ ᱛᱚ ᱨᱩᱣᱟᱹᱲ ᱤᱫᱤᱜ ᱟᱵᱚᱱ, ᱪᱚᱞᱚ᱾ ᱚᱲᱟᱜ ᱨᱮ ᱯᱤᱴᱷᱟᱹ ᱠᱚᱠᱚ ᱤᱥᱤᱱ ᱴᱷᱤᱠ ᱟᱠᱟᱫᱼᱟ, ᱯᱷᱳᱱᱮᱫᱼᱟ ᱠᱚ ᱚᱲᱟᱜ ᱠᱷᱚᱱ ᱟᱭᱳ ᱛᱟᱠᱚ᱾ ᱛᱚ ᱡᱚᱢᱟᱵᱚᱱ ᱯᱤᱴᱷᱟᱹ ᱠᱚᱜᱮ ᱪᱮᱫ ᱞᱮᱠᱟ ᱱᱟᱦᱟᱜ, ᱛᱚ ᱫᱮᱠᱷᱟᱣ ᱟᱯᱮᱭᱟᱹᱧ ᱚᱱᱟ ᱦᱚᱸ᱾ ᱛᱚ ᱵᱞᱚᱜ ᱠᱚᱱᱴᱤᱱᱤᱭᱩ ᱨᱮ ᱛᱟᱦᱮᱱ ᱢᱟ᱾ ᱡᱟᱦᱟᱸᱭ ᱠᱚ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱟᱯᱮ᱾ ᱯᱷᱟᱭᱱᱟᱞᱤ ᱜᱟᱭᱥ, ᱱᱤᱛᱚᱜ ᱱᱟᱦᱟᱜ ᱜᱩᱨᱩᱢᱟᱹᱭ ᱴᱟᱺᱰᱤ ᱠᱷᱚᱱ ᱤᱧ ᱦᱮᱡ ᱮᱱᱟ ᱟᱞᱮ ᱚᱲᱟᱜ ᱛᱮ᱾ ᱛᱚ ᱥᱮᱴᱮᱨ ᱦᱩᱭ ᱠᱟᱱᱟ ᱱᱤᱛᱚᱜ ᱜᱮ ᱱᱟᱦᱟᱜ᱾ ᱟᱨ ᱱᱤᱛᱚᱜ ᱯᱤᱴᱷᱟᱹ ᱞᱮᱴᱚ ᱠᱟᱜᱼᱟ ᱪᱮ ᱠᱚ ᱵᱟᱝ, ᱤᱧ ᱟᱭᱳ ᱛᱟᱠᱚ ᱠᱩᱞᱤ ᱧᱚᱜ ᱠᱚᱣᱟ ᱱᱟᱦᱟᱜ᱾ ᱤᱧ ᱟᱭᱳ ᱦᱟᱱᱮ ᱛᱟᱨᱟ ᱦᱟᱺᱰᱤ ᱱᱟᱦᱟᱜ ᱮ ᱪᱚᱸᱫᱟᱭᱮᱜᱼᱟ᱾ ᱯᱤᱴᱷᱟᱹ ᱫᱚ᱾ ᱵᱟᱵᱟ, ᱨᱟᱲᱮᱡ ᱪᱟᱵᱟ ᱟᱠᱟᱱᱟ᱾ ᱛᱚ ᱱᱤᱛᱚᱜ ᱡᱚᱢ ᱜᱮ ᱱᱟᱦᱟᱜ ᱵᱟᱹᱠᱤ ᱢᱮᱱᱟᱜᱼᱟ, ᱛᱚ ᱡᱚᱢᱟᱞᱮ᱾ ᱛᱚ ᱟᱯᱮ ᱪᱮᱫ ᱞᱮᱠᱟ ᱯᱮ ᱯᱟᱨᱟᱵᱽ ᱮᱱᱟ ᱱᱟᱦᱟᱜ ᱜᱚᱢᱦᱟ ᱯᱟᱨᱟᱵᱽ? ᱛᱚ ᱠᱚᱢᱮᱱᱴ ᱨᱮ ᱞᱟᱹᱭ ᱯᱮ᱾